दीदी, जल्दी। जल्दी मुंह चलाइए आप लोग। ᱵᱟᱯᱮ ᱯᱟᱹᱜᱩᱨ ᱠᱷᱟᱡ ᱫᱚ ᱪᱤᱠᱟ ᱡᱚᱢᱟᱯᱮ ᱢᱟ? जल्दी। जल्दी मुंह चलाइए आप लोग, जल्दी। ताली बजाइए। जल्दी। जोर लगाइए, पीछे हो रहा है। खत्म हो गया। जल्दी, जल्दी। पापा तो नॉर्मली ऐसे ही खाते हैं, पापा को टेंशन ही नहीं। ᱤᱧ ᱦᱚᱸ ᱨᱟᱹᱥᱤᱧ ᱛᱟᱦᱮᱸ ᱞᱮᱠᱷᱟᱱ ᱡᱚᱢ ᱪᱟᱵᱟ ᱠᱮᱭᱟ᱾ Eat fast. ᱢᱟ ᱦᱟᱱᱮ ᱪᱟᱵᱟᱭᱮᱱ ᱛᱟᱭᱟ ᱢᱤᱫ ᱦᱚᱲᱟᱜ ᱢᱟ᱾ ᱮ, ᱚᱱᱛᱮ ᱦᱤᱨᱤᱡᱟ ᱱᱟᱦᱟᱜ ᱩᱱᱤ, ᱚᱱᱛᱮ, ᱚᱱᱛᱮ, ᱱᱚᱛᱮ ᱦᱤᱨᱤᱡᱟ, ᱢᱚᱱᱛᱮ ᱧᱮᱞᱮ ᱯᱮ, ᱟᱨ ᱠᱷᱟᱡ᱾ ᱯᱚᱠᱮᱴ ᱨᱮ ᱵᱷᱚᱨᱟᱣ ᱫᱟ, ᱯᱚᱠᱮᱴ ᱨᱮ ᱵᱷᱚᱨᱟᱣ ᱫᱟ᱾ ᱦᱤᱨᱤᱡ, ᱦᱤᱨᱤᱡ ᱵᱟᱝ᱾ आराम से खाओ। ᱦᱟᱱᱮ ᱪᱟᱵᱟᱭᱮᱱᱟ, ᱪᱟᱵᱟᱭᱮᱱᱟ᱾ जल्दी खाइए। फास्ट। अब फास्ट। ᱢᱤᱫ ᱞᱮᱠᱟ ᱵᱷᱚᱨᱟᱣ ᱯᱮ, ᱢᱤᱫ ᱞᱮᱠᱟ᱾ ᱟᱞᱚ ᱯᱮ ᱪᱟᱵᱟᱭᱟ᱾ ᱠᱷᱟᱹᱞᱤ ᱵᱷᱚᱨᱟᱣ ᱯᱮ᱾ ᱦᱮᱸ᱾ ᱠᱷᱟᱹᱞᱤ ᱵᱷᱚᱨᱟᱣ ᱯᱮ᱾ ᱱᱩᱠᱤᱱ, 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 ᱱᱩᱠᱤᱱ᱾ छोटे पापा पूरा एकदम गिनती करके। ᱪᱟᱵᱟᱭᱮᱱᱟ, ᱪᱟᱵᱟᱭᱮᱱᱟ, ᱟᱨ ᱵᱟᱨ ᱞᱟᱠᱚ᱾ ऐसे फनल बना के, बड़ा बड़ा मुट्ठी कीजिए, अब खत्म होने वाला है। ᱯᱷᱟᱥᱴ ᱦᱟᱛᱟᱣ ᱠᱮᱫᱟ ᱱᱤ᱾ ᱟᱢ᱾ ᱤᱥ, ᱤᱥ, ᱤᱥ᱾ ᱢᱟ, ᱢᱟ, ᱢᱤᱢᱤᱫ ᱫᱚ ᱵᱷᱚᱨᱟ ᱪᱟᱵᱟᱭ, ᱵᱷᱚᱨᱟ ᱪᱟᱵᱟᱭ ᱢᱮ᱾ ᱤᱥ, ᱤᱥ, ᱤᱥ᱾ हो गया खत्म, पापा। ᱟᱯᱮ ᱪᱟᱵᱟ ᱩᱛᱟᱹᱨ, ᱪᱟᱵᱟ ᱩᱛᱟᱹᱨ᱾ ᱞᱟᱹᱠᱩᱵ ᱪᱟᱵᱟ᱾ फिर भी सेकंड का है, अभी भी ऑप्शन आपके पास। 5 second.